ନା, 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 ନା। ତୋର କଥା ଦିନ ରାତି ଶୋଇବୁ, ପଇସା ନେଇ ଯାଇ ଗୋଟେ ଧନ୍ଦା ଚଲେଇଛୁ। ନା, ଥାନାକୁ ଯା, ନା, ନା, ହବନି ତୋର। ଭତ୍ତା ଦବନି ଏଥର। ଲେଖ, ଲେଖ। ଭତ୍ତା ଦବନି ତାକୁ, ଭତ୍ତା ଦବନି, ଚାଉଳ, ଥାନାକୁ ଚାଲ। ଚାଉଳ ବି ଦବନି, ଭତ୍ତା ବି ବନ୍ଦ କରିଦେ ସବୁ। ଆରେ ଯାତ୍ରା ଚଲେଇଛୁ। ନା, ନା, ମୁଁ କର। ᱱᱚᱣᱟ ᱵᱷᱟᱭᱨᱟᱞ ᱵᱷᱤᱰᱤᱭᱳ ᱵᱟᱰᱟᱭᱮᱱᱟ ᱫᱚ ᱱᱩᱠᱩ ᱫᱷᱚᱢᱠᱟᱣ ᱨᱮ ᱚᱠᱚᱭ ᱚᱠᱚᱭ ᱢᱮᱱᱟᱜ ᱠᱚᱣᱟ᱾ ᱢᱤᱫᱴᱟᱝ ᱥᱟᱫᱷᱟᱨᱚᱱ ᱟᱹᱫᱤᱵᱟᱹᱥᱤ ᱟᱭᱳ ᱦᱚᱲ ᱪᱮᱫ ᱞᱮᱠᱟ ᱚᱯᱷᱤᱥᱚᱨ ᱠᱚ, ᱚᱯᱷᱤᱥ ᱚᱲᱟᱜ ᱨᱤᱱ ᱠᱚᱨᱢᱚᱪᱟᱨᱤ ᱠᱚᱠᱚ ᱫᱷᱚᱢᱠᱟᱣᱮ ᱠᱟᱱᱟ, ᱟᱯᱮ ᱱᱚᱰᱮ ᱠᱷᱚᱱ ᱯᱮ ᱴᱷᱤᱠᱟᱹ ᱠᱮᱭᱟ᱾ ᱟᱨ ᱱᱚᱣᱟ ᱡᱮᱛᱮ ᱦᱚᱲ ᱯᱮ ᱧᱮᱞ ᱠᱮᱫ ᱜᱮᱭᱟ, ᱯᱩᱨᱟᱹ ᱳᱰᱤᱥᱟ ᱥᱟᱨᱟ ᱨᱮ ᱱᱚᱣᱟ ᱵᱷᱤᱰᱤᱭᱳ ᱵᱷᱟᱭᱨᱟᱞ ᱮᱱᱟ᱾ ᱵᱷᱚᱛᱟ ᱠᱟᱴᱟᱣ ᱯᱮ ᱛᱟᱭ, ᱨᱟᱥᱚᱱ ᱠᱟᱴᱟᱣ ᱯᱮ ᱛᱟᱭ, ᱛᱷᱟᱱᱟ ᱤᱫᱤᱭᱮ ᱯᱮ ᱛᱟᱭ, ᱱᱚᱝᱠᱟ ᱢᱤᱫᱴᱟᱝ ᱡᱚᱵᱚᱨᱡᱚᱥᱛᱤ ᱠᱚ ᱫᱷᱚᱢᱠᱟᱣᱮ ᱠᱟᱱᱟ᱾ ᱱᱩᱠᱩ ᱚᱠᱚᱭ ᱠᱟᱱᱟ ᱠᱚ, ᱚᱠᱟ ᱨᱮᱭᱟᱜ ᱠᱟᱱᱟ, ᱱᱚᱣᱟ ᱯᱩᱨᱟᱹ ᱴᱷᱟᱹᱣᱠᱟᱹ ᱱᱤᱛᱚᱝ ᱵᱟᱰᱟᱭᱮᱱᱟ᱾ ᱱᱚᱣᱟ ᱡᱟᱦᱟᱸ ᱯᱮᱯᱚᱨ ᱠᱚᱴᱤᱝ ᱯᱮ ᱧᱮᱞᱮᱜᱼᱟ, ᱱᱚᱣᱟ ᱥᱚᱢᱵᱟᱫ ᱯᱮᱯᱚᱨ ᱨᱮᱱᱟᱝ ᱯᱮᱯᱚᱨ ᱠᱚᱴ ᱠᱟᱱᱟ᱾ ᱱᱩᱭ ᱦᱚᱸ ᱚᱱᱟ ᱫᱟᱯᱟᱞ ᱪᱮ ᱚᱱᱟ ᱫᱟᱯᱟᱞ ᱞᱮᱠᱟᱜᱮ ᱚᱱᱟ ᱜᱷᱚᱴᱚᱱᱟ ᱮᱴᱟᱜ ᱞᱮᱠᱟᱭ ᱫᱟᱹᱨᱥᱟᱹᱣ ᱠᱮᱭᱟ᱾ ᱢᱮᱱᱫᱚ ᱩᱱᱟᱹᱜ ᱠᱚ ᱫᱷᱚᱢᱠᱟᱣ ᱠᱮᱫᱮᱭᱟ ᱱᱚᱣᱟ ᱵᱷᱟᱭᱨᱟᱞ ᱵᱷᱤᱰᱤᱭᱳ ᱨᱮ, ᱢᱮᱱᱠᱷᱟᱱ ᱩᱱᱤ ᱚᱞ ᱠᱮᱜᱼᱟᱭ ᱫᱚ ᱴᱚᱝᱠᱟ ᱱᱮᱭ ᱜᱷᱚᱨᱚ ᱵᱟᱠᱚ ᱵᱮᱱᱟᱣᱮᱜᱼᱟ, ᱚᱱᱟ ᱛᱮᱠᱚ ᱛᱟᱹᱜᱤᱫ ᱠᱮᱫᱮᱭᱟ᱾ ᱢᱮᱱᱠᱷᱟᱱ ᱪᱮᱫ ᱞᱮᱠᱟ ᱱᱚᱰᱮ ᱠᱚ ᱫᱷᱚᱢᱠᱟᱣ ᱟᱠᱟᱫᱮᱭᱟ, ᱱᱚᱣᱟ ᱵᱷᱤᱰᱤᱭᱳ ᱟᱯᱮ ᱯᱮ ᱧᱮᱞ ᱥᱟᱹᱛ ᱠᱟᱜ ᱜᱮᱭᱟ, ᱵᱷᱟᱭᱨᱟᱞ ᱟᱠᱟᱱ ᱜᱮᱭᱟ᱾ କେବେ କରିବୁ, କେବେ କରିବୁ? ଭତ୍ତା ବନ୍ଦ କର, ଭତ୍ତା ବନ୍ଦ। କେବେ କରିବୁ କହ? ଏବେ କରିବି, ଏଇ ଏବେ ମାନେ ମାସେ ନୁହେଁ, 7 ଦିନ ଭିତରେ କରିବୁ। ହଁ, ମୁଁ 7 ଦିନ। 7 ଦିନ ଭିତରେ, ଏଇନା କାଲି କର ଯାଇ। ନା, ନା, ସେ ହଁ, କାଲିଠୁ ବୋରିଂ। କେମିତି ବୋରିଂ କରିବ କାଲି? ମଜା କରୁଛ ଆମ ସାଙ୍ଗରେ? ନା, ନା, କାର୍ଡ କାର୍ଡ, ଥାନାକୁ ଚାଲ। ଚାଉଳ କାର୍ଡ କାଟି ଦିଆହବ। ନା, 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 ହେଲା? ନା, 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 ଏଇ, ଆଣ। ନା, ନା, ନା। ଭତ୍ତା ଚାଉଳ କାଟି। ନା, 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 ନା। କାଲି କରିବୁ ତ? ତୋର କଥା ଦିନ ରାତି ଶୋଇଥିଲୁ। ଶୋଇଥିଲୁ କାଲି? ଦିନ ରାତି ଶୋଇଥିଲୁ? ହଁ, ମୁଁ ବୋରିଂ କରିବି। ଏଠି 10 ଟଙ୍କା। ଚାଉଳ, ଚାଉଳ କାଟି ଦଉଛି। ଲେଖା ହଉଛି ଏଠି। ନା, ନା। ନାଇଁ, ନା, କାଲି କର, କରିବୁ। ମୁଁ କାଲି ବୋରିଂ କରିବି। ହଁ। ମତେ ଆଉ 2 ମାସ, 1.5 2 ମାସ, 2 ମାସ। 2 ମାସ, 3 ବର୍ଷ ଚାଲିଗଲାଣି, ଆଉ 2 ମାସ। 15 ଦିନ ଭିତରେ ଛାତ ପକେଇବୁ। ହଁ, ହଁ, ମୁଁ କରିଦେବି। କରିଦେବି, ମୁଁ କାଲି ଛେଳି ବିକ୍ରି କରିଦେବି, ମୁଁ। ଛେଳି କାଲି ନା, ନା, ତୁମେ ଆରମ୍ଭ କର। ଛେଳି ତ ତୋର କେତେ? କରିନା, ତୁମେ ଆରମ୍ଭ କର। ଥାନାକୁ ଚାଲ, ଚାଲ, ଥାନାକୁ ଚାଲ। ସରକାରୀ ପଇସା ନେଇ ଯାଇ ଗୋଟେ ଧନ୍ଦା ଚଲେଇଛ। ନା, ନା, ଥାନାକୁ ଯା, ନା, ନା, ହବନି ତୋର। ତୁ କରିବୁ, ଇଏ କରିବ, ଇଏ କରିବ। ସେ ଦିନ ଛାତ, 15 ଦିନ ଭିତରେ ଛାତ ପକେଇବୁ। ହଁ, ହଁ, ପକେଇବି। ଭତ୍ତା ପାଉଛୁ? ହଁ। ଭତ୍ତା ଦବନି ଏଥର। ଲେଖ, ଲେଖ। ଭତ୍ତା ଦବନି ତାକୁ, ଯାତ୍ରା ଦବନି, ଚାଉଳ, ଥାନାକୁ ଚାଲ। ଚାଉଳ ବି ଦବନି, ଭତ୍ତା ବି ବନ୍ଦ କରିଦେ ସବୁ। ଆରେ ଯାତ୍ରା ଚଲେଇଛୁ। ନା, ନା, ମୁଁ କରିବି। ଭତ୍ତା ଏଥର ବନ୍ଦ। ଷ୍ଟାର୍ଟ କରିବ, ଆମେ ଦେଖିବା, ତାପରେ ଯାଇକି ଭତ୍ତା ଦବା, ନହେଲେ ଭତ୍ତା ହିଁ ଦବାନି। ହେଲା, ଚାଉଳ ଆଣି ସାରିଛ ମାସ? ନା, ନା, ଆଣିନି। ବୋରିଂ କରିବ, ଚାଉଳ ଆଣି ବି ରହିଲା, ଚାଉଳ ବି ରହିଲା। ଯାତ୍ରା ଚଲେଇଛ ନା ଏଠି? 3 ବର୍ଷ ହେଲା ପଇସା ନେଲଣି, ଖେଳୁଛ ନା? ନା, କରିବି। ତମ ମୂଲିଆ ମାଗି ଆମେ ମାନେ କଣ ଘରକୁ ପାଇବା? ପଚାର ତ। ଆସିଥିଲେ ତ, ଆସିଥିଲେ। ଆସିଥିଲ ମାନେ? ଆସିନି, ବଦମାସିଆ। ତମକୁ ସବୁବେଳେ ତୁମେ କର। କରିଦେବି, ହେଲା। କେତେ ବର୍ଷ ହେଲା କୁହ? ଗରିବ ଲୋକ ବୋଲି ତତେ ଘର ଦିଆ ହେଇଛି। ହଁ ବା, ମୁଁ କରିଦେବି। ସେ ବିଡିଓ ତମକୁ ଦୟା କରିକି ଦେଇଛନ୍ତି, ଦବା କଥା ନୁହେଁ ତମମାନଙ୍କୁ। ହଁ, ମୁଁ କଥାଟା ବୁଝୁଛି, ହେଲା। ମୁଁ କାଲିଠୁ ବୋରିଂ ବାଲା ଡାକିବି। ପଇସା ଅଛି ନା ଖର୍ଚ୍ଚ ହେଇଛି? ପଇସା ଅଛି ନା ଖର୍ଚ୍ଚ ହେଇଛି? ହଁ, ମୋର ବାଲି ସବୁ ପକା ହେଇଛି, ଖାଲି। କାଲିଠୁ ମାଉସୀ, ମୁଁ କାଲି ଆସିମି। ଖେଳି ବୁଲୁଛ ନା? କାଲି ମୁଁ ଆସିମି, କାଲି ଦେଖିମି। ହଁ, ଦେଖିବୁ, ମୁଁ କାଲି। ତାର ଭତ୍ତାଟା ଏ ମାସରେ ବନ୍ଦ ଥାଉ, ଚାଉଳଟା ବନ୍ଦ ଥାଉ। ଯେତେ ଲୋକଙ୍କ ଘରକୁ ଆମେ କାଲି ଆସିମି। କାଲିଠୁ। ᱢᱮᱱᱠᱷᱟᱱ ᱵᱤᱡᱮᱯᱤ ᱡᱟᱦᱟᱸ ᱞᱮᱠᱟ ᱨᱟᱡᱽ ᱨᱮ ᱦᱮᱡ ᱟᱠᱟᱱᱟᱭ, ᱥᱟᱥᱚᱱ ᱨᱮ ᱦᱮᱡ ᱟᱠᱟᱱᱟᱭ, ᱚᱱᱠᱟ ᱜᱮ ᱟᱹᱫᱤᱵᱟᱹᱥᱤ ᱠᱚ ᱥᱟᱞᱟᱜ ᱱᱚᱝᱠᱟ ᱦᱩᱭᱩᱜ ᱠᱟᱱᱟ᱾ ᱱᱚᱣᱟ ᱢᱟᱲᱟᱝ ᱨᱮ ᱢᱤᱫᱴᱟᱝ ᱯᱮ ᱧᱮᱞ ᱞᱮᱜᱼᱟ, ᱥᱟᱱᱛᱟᱲ ᱦᱚᱲ ᱠᱟᱪᱟᱭ ᱦᱚᱨᱚᱜ ᱞᱮᱜᱼᱟ, ᱱᱚᱣᱟ ᱵᱷᱤᱰᱤᱭᱳ ᱧᱮᱞ ᱞᱮᱜᱼᱟ ᱯᱮ, ᱚᱠᱟ ᱞᱮᱠᱟ ᱠᱚ ᱫᱷᱚᱢᱠᱟᱣᱮ ᱠᱟᱱ ᱛᱟᱦᱮᱸ ᱫᱚ᱾ ᱟᱨᱦᱚᱸ ᱱᱤᱛᱚᱝ ᱱᱩᱭ ᱚᱠᱟ ᱞᱮᱠᱟ ᱠᱚ ᱫᱷᱚᱢᱠᱟᱣᱮ ᱠᱟᱱᱟ᱾ ᱱᱚᱝᱠᱟ ᱟᱹᱰᱤᱜᱟᱱ ᱦᱩᱭᱮᱱᱟ, ᱱᱤᱛᱚᱝ ᱟᱹᱰᱤᱜᱟᱱ ᱦᱩᱭᱩᱜ ᱠᱟᱱᱟ᱾ ᱥᱤᱫᱷᱟᱹ ᱥᱤᱫᱷᱟᱹ ᱨᱟᱡᱽᱜᱟᱲ ᱨᱮᱦᱚᱸ ᱦᱩᱭᱩᱜ ᱠᱟᱱᱟ, ᱩᱱᱤ ᱠᱚ ᱫᱟᱞ ᱠᱮᱫᱮᱭᱟ ᱢᱤᱫᱴᱟᱝ ᱚᱯᱷᱤᱥᱟᱨ, ᱵᱤᱡᱮᱯᱤ ᱨᱮᱱ ᱜᱩᱱᱰᱟ ᱠᱚ᱾ ᱚᱱᱠᱟᱜᱮ ᱱᱤᱨᱤᱦᱚ ᱟᱹᱫᱤᱵᱟᱹᱥᱤ ᱦᱚᱲ ᱡᱟᱦᱟᱸ ᱞᱮᱠᱟ ᱵᱤᱡᱮᱯᱤ ᱨᱟᱡᱽ ᱛᱮ ᱦᱮᱡ ᱟᱠᱟᱱᱟᱭ, ᱥᱟᱥᱚᱱ ᱛᱮ ᱦᱮᱡ ᱟᱠᱟᱱᱟᱭ, ᱚᱱᱠᱟᱜᱮ ᱱᱚᱝᱠᱟ ᱠᱚ ᱫᱷᱚᱢᱠᱟᱣ ᱦᱚᱪᱚᱜ ᱠᱟᱱᱟ ᱟᱨ ᱦᱚᱭᱨᱟᱱ ᱦᱚᱸᱠᱚ ᱦᱚᱭᱨᱟᱱ ᱦᱚᱪᱚᱜ ᱠᱟᱱᱟ ᱟᱹᱰᱤᱜᱟᱱ᱾ ᱱᱚᱣᱟ ᱜᱷᱚᱴᱚᱱᱟ ᱦᱩᱭᱩᱜ ᱠᱟᱱᱟ ᱢᱚᱭᱩᱨᱵᱷᱚᱸᱡᱽ ᱵᱮᱛᱱᱚᱴᱤ ᱨᱮᱱᱟᱝ ᱟᱢᱵᱚᱜᱚᱲᱤᱭᱟ ᱯᱚᱧᱪᱟᱭᱮᱛ ᱨᱮᱱᱟᱝ ᱜᱩᱣᱟ ᱵᱚᱲᱤᱭᱟ ᱢᱮᱱᱛᱮ ᱠᱚ ᱞᱟᱹᱭᱮᱜᱼᱟ ᱟᱹᱛᱩ᱾ ᱟᱨ ᱱᱩᱭ ᱡᱟᱦᱟᱸᱭ ᱟᱭᱳ ᱦᱚᱲ ᱯᱮ ᱧᱮᱞᱮ ᱠᱟᱱᱟ, ᱱᱩᱭ ᱦᱩᱭᱩᱜ ᱠᱟᱱᱟᱭ ᱢᱩᱱᱤ ᱥᱤᱝ ᱢᱮᱱᱛᱮ ᱢᱤᱫᱴᱟᱝ ᱟᱹᱫᱤᱵᱟᱹᱥᱤ ᱟᱭᱳ ᱦᱚᱲ ᱠᱟᱱᱟᱭ᱾ ᱟᱡᱟᱜ ᱧᱩᱛᱩᱢ ᱨᱮᱜᱮ, ᱱᱚᱣᱟ ᱯᱮᱯᱚᱨ ᱨᱮᱜᱮ ᱚᱞᱮᱜᱼᱟᱭ, ᱟᱡᱟᱜ ᱧᱩᱛᱩᱢ ᱨᱮᱜᱮ 3 ᱥᱮᱨᱢᱟ ᱢᱟᱲᱟᱝ ᱨᱮ ᱢᱤᱫᱴᱟᱝ ᱟᱵᱟᱥ ᱟᱨ ᱵᱟᱝᱢᱟ ᱚᱲᱟᱜ ᱛᱟᱭ ᱢᱚᱧᱡᱩᱨ ᱞᱮᱱᱟ᱾ ᱚᱱᱟ ᱵᱮᱱᱟᱣ ᱨᱮᱜᱮ ᱱᱩᱭᱮ ᱜᱷᱟᱹᱲᱤᱠ ᱟᱠᱟᱫᱼᱟ᱾ ᱚᱱᱟ ᱵᱮᱱᱟᱣ ᱨᱮ ᱱᱩᱭᱮ ᱜᱷᱟᱹᱲᱤᱠ ᱟᱠᱟᱫ ᱛᱮ ᱱᱩᱠᱩ ᱡᱟᱦᱟᱸᱭ ᱫᱷᱚᱢᱠᱟᱣ ᱦᱚᱲ ᱯᱮ ᱧᱮᱞᱮᱫ ᱠᱚᱣᱟ, ᱱᱩᱠᱩ ᱢᱤᱫᱴᱟᱝ ᱦᱚᱲ ᱫᱚ ᱵᱟᱝ ᱠᱟᱱᱟ, ᱪᱮ ᱢᱤᱫᱴᱟᱝ ᱯᱚᱧᱪᱟᱭᱮᱛ ᱨᱤᱱ ᱦᱚᱲ ᱫᱚᱭ ᱵᱟᱝ ᱠᱟᱱᱟ, ᱪᱮ ᱢᱤᱫᱴᱟᱝ ᱯᱚᱧᱪᱟᱭᱮᱛ ᱨᱤᱱ ᱯᱤᱳ ᱫᱚᱭ ᱵᱟᱝ ᱠᱟᱱᱟ᱾ ᱱᱩᱠᱩ ᱮᱠᱫᱚᱢ ᱯᱟᱸᱪ-ᱥᱟᱛ ᱡᱚᱱ ᱢᱮᱱᱟᱜ ᱟᱠᱟᱫ ᱠᱚᱣᱟ, ᱯᱮ ᱧᱮᱞ ᱫᱟᱲᱮᱭᱟᱠᱚ ᱠᱟᱱᱟ᱾ ᱢᱤᱫᱴᱟᱝ ᱟᱠᱚ ᱵᱷᱤᱛᱨᱤ ᱨᱮ ᱠᱩᱲᱤ ᱦᱚᱸ ᱢᱮᱱᱟᱜ ᱟᱠᱟᱫᱮᱭᱟ, ᱩᱱᱤ ᱦᱚᱸ ᱫᱷᱚᱢᱠᱟᱣ ᱞᱟᱹᱜᱤᱫ ᱵᱟᱭ ᱛᱟᱭᱚᱢᱚᱜ ᱠᱟᱱᱟ, ᱛᱷᱟᱱᱟ ᱠᱚᱨᱢᱤ ᱦᱚᱸ᱾ ᱱᱩᱠᱩ ᱠᱚ ᱦᱩᱭᱩᱜ ᱠᱟᱱᱟ ᱚᱱᱟ ᱯᱚᱧᱪᱟᱭᱮᱛ ᱨᱤᱱ, ᱚᱱᱟ ᱟᱢᱵᱚᱜᱚᱲᱤᱭᱟ ᱯᱚᱧᱪᱟᱭᱮᱛ ᱨᱤᱱ ᱯᱤᱳ ᱢᱚᱦᱮᱱᱫᱨᱚ ᱥᱟᱦᱩ, ᱢᱚᱨᱫᱟ ᱯᱚᱧᱪᱟᱭᱮᱛ ᱨᱤᱱ ᱯᱤᱳ ᱥᱚᱢᱵᱷᱩᱱᱟᱛᱷ ᱥᱮᱴᱷᱤ, ᱡᱩᱜᱚᱲ ᱯᱚᱧᱪᱟᱭᱮᱛ ᱨᱤᱱ ᱯᱤᱳ ᱨᱚᱡᱽᱱᱤ ᱫᱮ, ᱨᱚᱜᱷᱩᱯᱩᱨ ᱯᱚᱧᱪᱟᱭᱮᱛ ᱨᱤᱱ ᱯᱤᱳ ᱵᱟᱫᱚᱞ ᱥᱟᱦᱩ, ᱟᱢᱵᱚᱜᱚᱲᱤᱭᱟ ᱨᱤᱱ ᱟᱨᱦᱚᱸ ᱮᱰᱤᱳ ᱚᱱᱤᱢᱟ ᱢᱚᱧᱡᱚᱨᱤ ᱫᱟᱥ ᱟᱨ ᱢᱚᱦᱤᱥᱟᱥᱚᱲ ᱯᱚᱧᱪᱟᱭᱮᱛ ᱨᱤᱱ ᱯᱤᱳ ᱚᱡᱤᱛ ᱥᱟᱢᱚᱞ᱾ ᱢᱟᱱᱮ ᱱᱩᱱᱟᱹᱝ ᱯᱚᱧᱪᱟᱭᱮᱛ ᱨᱤᱱ ᱯᱤᱳ ᱢᱤᱫᱴᱟᱝ ᱵᱩᱰᱷᱤ ᱦᱚᱲ ᱠᱚ ᱫᱷᱚᱢᱠᱟᱣᱮ ᱠᱟᱱᱟ, ᱚᱱᱟ ᱦᱚᱸ ᱱᱤᱨᱤᱦᱚ ᱟᱹᱫᱤᱵᱟᱹᱥᱤ ᱟᱭᱳ ᱦᱚᱲ ᱠᱚ ᱫᱷᱚᱢᱠᱟᱣᱮ ᱠᱟᱱᱟ᱾ ᱟᱯᱮ ᱯᱮ ᱧᱮᱞ ᱫᱟᱲᱮ ᱟᱠᱟᱫ ᱠᱚᱜᱮᱭᱟ ᱱᱚᱣᱟ ᱵᱷᱤᱰᱤᱭᱳ ᱨᱮ᱾ ᱢᱮᱱᱫᱚ ᱚᱯᱷᱤᱥᱚᱨ ᱠᱚᱦᱚᱸ, ᱱᱩᱠᱩ ᱯᱚᱧᱪᱟᱭᱮᱛ ᱞᱮᱵᱮᱞ ᱚᱯᱷᱤᱥᱚᱨ ᱠᱚᱦᱚᱸ ᱟᱠᱚᱣᱟᱜ ᱫᱟᱫᱟᱜᱤᱨᱤ ᱠᱚ ᱫᱮᱠᱷᱟᱣ ᱠᱮᱜᱼᱟ᱾ ᱱᱚᱣᱟ ᱯᱮᱯᱚᱨ ᱨᱮ ᱱᱩᱭ ᱪᱮᱫ ᱞᱮᱠᱟ ᱱᱚᱣᱟᱭ ᱫᱟᱯᱟᱞᱮᱜᱼᱟ, ᱱᱩᱭ ᱫᱟᱯᱟᱞ ᱠᱟᱛᱮ ᱮ ᱚᱞᱮᱜᱼᱟ ᱫᱚ, ᱱᱚᱣᱟ ᱯᱮᱯᱚᱨ ᱨᱮ ᱫᱚ ᱱᱩᱠᱩ ᱠᱚ ᱪᱮᱛᱟᱱ ᱨᱮ ᱟᱹᱰᱤ ᱯᱨᱮᱥᱚᱨ ᱛᱟᱦᱮᱱ ᱠᱟᱱᱟ, ᱚᱱᱟ ᱛᱮᱜᱮ ᱠᱚᱲᱟ ᱥᱚᱵᱫᱚ ᱛᱮᱠᱚ ᱢᱮᱛᱟᱜ ᱯᱮᱭᱟ᱾ ᱟᱹᱰᱤ ᱯᱨᱮᱥᱚᱨ ᱛᱟᱦᱮᱱ ᱠᱟᱱᱟ ᱟᱨ ᱱᱩᱠᱩ ᱠᱚᱣᱟᱜ ᱫᱚᱨᱢᱟ ᱦᱚᱸ ᱠᱟᱴᱟᱜ ᱠᱟᱱᱟ᱾ ᱡᱩᱫᱤ ᱱᱩᱠᱩ ᱠᱚ ᱪᱮᱛᱟᱱ ᱨᱮ ᱱᱩᱱᱟᱹᱝ ᱜᱮ ᱯᱨᱮᱥᱚᱨ ᱛᱟᱦᱮᱱ ᱠᱟᱱᱟ, ᱱᱩᱠᱩ ᱩᱱᱤ ᱫᱷᱚᱢᱠᱟᱣ ᱵᱟᱝ ᱠᱟᱛᱮᱫ ᱟᱠᱚ ᱢᱮᱛᱟᱭᱟᱠᱚ, "ᱟᱢ ᱡᱮᱛᱮ ᱠᱟᱹᱢᱤᱢ ᱵᱟᱹᱜᱤ ᱢᱮ ᱟᱨ ᱱᱚᱣᱟ ᱚᱲᱟᱜ ᱵᱮᱱᱟᱣ ᱢᱮ ᱢᱟᱲᱟᱝ", ᱱᱚᱝᱠᱟ ᱠᱚ ᱢᱮᱱ ᱵᱩᱡᱷᱟᱹᱣ ᱫᱟᱲᱮᱭᱟᱭᱟ᱾ ᱢᱮᱱᱠᱷᱟᱱ ᱵᱟᱝᱜᱮ, ᱫᱷᱚᱢᱠᱟᱣᱮ ᱠᱟᱱᱟ ᱠᱚ, "ଥାନାକୁ ନିଅ, ରାସନ କାଟି ଦିଅ, ଭତ୍ତା କାଟି ଦିଅ, ଧନ୍ଦା ଚଲେଇଛ ଗୋଟେ", ᱱᱚᱜᱼᱚᱭ ᱱᱚᱝᱠᱟ ᱠᱚ ᱫᱷᱚᱢᱠᱟᱣᱮ ᱠᱟᱱᱟ᱾ ᱱᱩᱠᱩ ᱚᱯᱷᱤᱥᱚᱨ ᱠᱚ ᱡᱩᱫᱤ ᱟᱠᱚ ᱫᱚᱨᱢᱟ ᱛᱟᱠᱚ ᱠᱟᱴᱟᱜ ᱠᱟᱱᱟ, ᱥᱚᱨᱠᱟᱨ ᱟᱠᱚᱭ ᱯᱨᱮᱥᱚᱨᱮᱫ ᱠᱚᱣᱟ, ᱮᱱᱠᱷᱟᱱ ᱪᱟᱹᱠᱨᱤ ᱟᱞᱚ ᱵᱟᱹᱜᱤ ᱢᱟᱠᱚ ᱥᱮ᱾ ᱪᱟᱹᱠᱨᱤ ᱪᱮᱫᱟᱜ ᱵᱟᱠᱚ ᱵᱟᱹᱜᱤᱭᱮᱫᱼᱟ? ᱩᱱᱟᱹᱜ ᱯᱨᱮᱥᱚᱨ ᱨᱮ ᱟᱞᱮ ᱵᱟᱞᱮ ᱪᱟᱹᱠᱨᱤ ᱫᱟᱲᱮᱭᱟᱜᱼᱟ, ᱵᱟᱹᱜᱤ ᱯᱮ ᱪᱟᱹᱠᱨᱤ᱾ ᱡᱟᱦᱟᱸᱭ ᱚᱸᱰᱮ ᱵᱟᱝ ᱫᱷᱚᱢᱠᱟᱣ ᱦᱚᱲᱮ ᱦᱤᱡᱩᱜᱼᱟ, ᱪᱟᱹᱠᱨᱤ ᱵᱟᱹᱜᱤ ᱜᱤᱰᱤ ᱠᱟᱜ ᱯᱮ᱾ ᱟᱞᱮ ᱩᱱᱟᱹᱜ ᱯᱨᱮᱥᱚᱨ, ᱩᱱᱟᱹᱜ ᱫᱷᱚᱢᱚᱠ ᱞᱮ ᱧᱟᱢᱮᱜᱼᱟ, ᱚᱱᱟ ᱞᱟᱹᱜᱤᱫ ᱛᱮ ᱟᱞᱮ ᱱᱚᱣᱟ ᱨᱤᱡᱟᱭᱤᱱ ᱞᱮ ᱮᱢᱮᱜᱼᱟ ᱪᱟᱹᱠᱨᱤ ᱠᱷᱚᱱᱟᱜ᱾ ᱦᱚᱲᱟᱜ ᱯᱩᱭᱥᱟᱹ ᱛᱮ ᱟᱢᱟᱜ ᱫᱚᱨᱢᱟ ᱤᱫᱤ ᱠᱟᱛᱮᱫ ᱟᱢ ᱯᱚᱨᱤᱵᱟᱨᱮᱢ ᱪᱟᱹᱞᱩᱭᱮᱜᱼᱟ, ᱟᱨ ᱟᱢ ᱜᱮ ᱩᱱᱠᱩ ᱦᱚᱲ ᱜᱮᱢ ᱫᱷᱚᱢᱠᱟᱣᱮᱫ ᱠᱚᱣᱟ᱾ ᱟᱢ ᱴᱷᱮᱱ ᱡᱩᱫᱤ ᱩᱱᱟᱹᱜ ᱜᱮ ᱯᱨᱮᱥᱚᱨ ᱦᱩᱭᱩᱜ ᱠᱟᱱᱟ, ᱟᱢᱟᱜ ᱚᱠᱟ ᱚᱫᱷᱤᱠᱟᱨ ᱦᱚᱸ ᱵᱟᱹᱱᱩᱜᱼᱟ ᱟᱫᱚ ᱢᱤᱫ ᱦᱚᱲ ᱫᱷᱚᱢᱠᱟᱣ ᱨᱮᱱᱟᱜ᱾ ᱟᱢ ᱴᱷᱮᱱ ᱯᱨᱮᱥᱚᱨ ᱦᱤᱡᱩᱜ ᱠᱟᱱᱟ, ᱟᱢ ᱵᱟᱢ ᱫᱟᱲᱮᱭᱟᱜ ᱠᱟᱱᱟ, ᱮᱱᱠᱷᱟᱱ ᱨᱤᱡᱟᱭᱤᱱ ᱮᱢ ᱢᱮ᱾ ᱢᱮᱱᱠᱷᱟᱱ ᱵᱟᱝ, ᱱᱚᱜᱼᱚᱭ ᱱᱚᱝᱠᱟ ᱫᱟᱫᱟᱜᱤᱨᱤ, ᱫᱟᱫᱟᱜᱤᱨᱤ ᱠᱟᱛᱮᱫ ᱦᱚᱲ ᱠᱚ ᱫᱚᱢᱚᱱ ᱠᱚᱣᱟ ᱟᱨ ᱠᱚ ᱫᱟᱵᱟᱣ ᱠᱚᱣᱟ᱾ ᱱᱚᱣᱟ ᱵᱤᱡᱮᱯᱤ ᱥᱚᱨᱠᱟᱨᱮ ᱦᱮᱡ ᱮᱱᱠᱷᱟᱱ ᱱᱚᱣᱟ ᱡᱤᱱᱤᱥ ᱠᱚᱫᱚ ᱧᱮᱞᱚᱜ ᱜᱮᱭᱟ, ᱥᱣᱟᱵᱷᱟᱵᱤᱠ ᱡᱤᱱᱤᱥ ᱠᱟᱱᱟ᱾ ᱢᱟᱲᱟᱝ ᱠᱷᱚᱱ ᱜᱮ ᱟᱵᱚ ᱵᱚ ᱵᱟᱲᱟᱭ ᱞᱮᱜᱼᱟ ᱱᱚᱝᱠᱟ ᱦᱩᱭᱩᱜ ᱜᱮᱭᱟ ᱢᱮᱱᱛᱮ᱾ ᱱᱚᱣᱟ ᱠᱚᱢᱟ ᱱᱤᱛᱚᱝ ᱮᱦᱚᱵ ᱮᱦᱚᱵ ᱠᱟᱱ ᱜᱮᱭᱟ᱾ ᱟᱨᱦᱚᱸ ᱢᱟᱲᱟᱝ ᱥᱮᱫ ᱧᱮᱞ ᱯᱮ ᱚᱠᱟ ᱞᱮᱠᱟ ᱫᱟᱫᱟᱜᱤᱨᱤ ᱠᱚ ᱫᱮᱠᱷᱟᱣᱮᱜᱼᱟ ᱵᱤᱡᱮᱯᱤ ᱨᱟᱡᱽ ᱨᱮ᱾ ᱱᱚᱣᱟ ᱠᱚ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱚᱨᱩᱨ ᱮᱢᱚᱜ ᱯᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾